ᱵᱟᱦᱟ ᱥᱟᱦᱟ ᱦᱩᱭ ᱞᱮᱱᱠᱷᱟᱱ ᱫᱟᱹᱣᱲᱟᱹ ᱟᱨ ᱥᱟᱫᱚᱢ ᱫᱚ ᱵᱟᱠᱚ ᱧᱟᱢᱚᱜᱼᱟ᱾ ᱵᱟᱯᱞᱟ ᱦᱩᱭ ᱞᱮᱱᱠᱷᱟᱱ ᱫᱟᱹᱣᱲᱟᱹ ᱮᱵᱚᱝ ᱥᱟᱫᱚᱢ ᱵᱟᱱᱟᱨ ᱜᱮ᱾ ᱱᱚᱣᱟ ᱨᱮᱱᱟᱜ ᱢᱟᱱᱮ ᱫᱚ ᱱᱚᱣᱟ ᱠᱟᱱᱟ, ᱫᱷᱚᱨᱚᱢ ᱜᱟᱲ ᱜᱮ ᱱᱩᱠᱤᱱ ᱠᱤᱱ ᱫᱚᱱ ᱯᱟᱨᱚᱢ ᱟᱠᱟᱫᱟ, ᱥᱮ ᱠᱤᱱ ᱠᱟᱲᱜᱚ ᱞᱚᱴᱚᱢ ᱟᱠᱟᱫᱟ᱾ ᱵᱟᱹᱵᱩ ᱟᱨ ᱢᱟᱹᱭ ᱠᱚᱞᱮᱡᱽ ᱨᱮᱠᱤᱱ ᱯᱟᱲᱦᱟᱜ ᱠᱟᱱ ᱛᱟᱦᱮᱸᱫ, ᱩᱱᱠᱤᱱ ᱫᱚ ᱵᱤᱮ ᱠᱤᱱ ᱯᱟᱥ ᱠᱮᱫᱟ᱾ ᱯᱟᱥ ᱠᱮᱫ ᱠᱷᱟᱱ ᱟᱫᱚ ᱪᱮᱫ ᱵᱚᱱ ᱪᱤᱠᱟᱹᱭᱟ? ᱟᱫᱚ ᱵᱚᱱ ᱛᱤᱱ ᱠᱷᱚᱱ ᱜᱮ ᱛᱮ ᱟᱫᱚ ᱫᱮᱵᱚᱱ ᱯᱟᱸᱡᱟ ᱴᱷᱮᱥᱟᱣ ᱠᱚᱠᱤᱱ ᱜᱮ, ᱫᱮᱵᱚᱱ ᱡᱟᱨᱜᱮ ᱯᱟᱸᱡᱟ ᱠᱟᱜ ᱜᱮ, ᱟᱨ ᱫᱮᱵᱚᱱ ᱵᱟᱦᱟ ᱥᱟᱦᱟ ᱠᱟᱠᱤᱱ ᱜᱮ᱾ ᱢᱮᱱᱠᱷᱟᱱ ᱱᱚᱰᱮ ᱟᱵᱚ ᱵᱚ ᱦᱤᱲᱤᱧ ᱮᱫᱟ ᱡᱮ ᱵᱟᱯᱞᱟ ᱚᱠᱟ ᱠᱚ ᱢᱮᱱᱟ ᱟᱨ ᱵᱟᱦᱟ ᱥᱟᱦᱟ ᱚᱠᱟ ᱠᱚ ᱢᱮᱱᱟ᱾ ᱢᱮᱱ ᱫᱟᱠᱚ ᱱᱩᱭ ᱫᱚ ᱰᱟᱺᱜᱩᱣᱟᱹ ᱠᱩᱲᱤ ᱠᱟᱱᱟᱭ, ᱱᱩᱭ ᱦᱚᱸ ᱰᱟᱺᱜᱩᱣᱟᱹ ᱠᱚᱲᱟ ᱠᱟᱱᱟᱭ, ᱛᱟᱦᱞᱮ ᱱᱩᱠᱤᱱ ᱫᱟᱹᱣᱲᱟᱹ ᱪᱮᱫᱟᱜ ᱵᱟᱹᱠᱤᱱ ᱧᱟᱢ? ᱱᱚᱣᱟ ᱫᱚ ᱵᱚᱦᱚᱜ ᱠᱷᱚᱱᱮᱢ ᱟᱣᱩᱴ ᱜᱤᱰᱤ ᱠᱟᱫᱟ᱾ ᱱᱚᱣᱟ ᱫᱚ ᱵᱟᱯᱞᱟ ᱦᱩᱭᱩᱜ ᱠᱟᱱᱟ ᱥᱮ ᱵᱟᱦᱟ ᱥᱟᱦᱟ ᱦᱩᱭᱩᱜ ᱠᱟᱱᱟ? ᱵᱟᱦᱟ ᱥᱟᱦᱟ ᱦᱩᱭ ᱞᱮᱱᱠᱷᱟᱱ ᱫᱟᱹᱣᱲᱟᱹ ᱟᱨ ᱥᱟᱫᱚᱢ ᱫᱚ ᱵᱟᱠᱚ ᱧᱟᱢᱚᱜᱼᱟ᱾ ᱵᱟᱯᱞᱟ ᱦᱩᱭ ᱞᱮᱱᱠᱷᱟᱱ ᱫᱟᱹᱣᱲᱟᱹ ᱮᱵᱚᱝ ᱥᱟᱫᱚᱢ ᱵᱟᱱᱟᱨ ᱜᱮ᱾ ᱮᱠᱫᱚᱢ ᱦᱩᱰᱤᱧ ᱥᱟᱺᱦᱤᱡ ᱛᱮ ᱛᱮᱞᱟᱧ ᱢᱮᱱᱮᱫ ᱛᱟᱵᱚᱱᱟ᱾ ᱪᱮᱫᱟᱜ ᱱᱩᱠᱤᱱ ᱵᱟᱹᱠᱤᱱ ᱧᱟᱢ ᱞᱮᱫᱟ? ᱱᱚᱣᱟ ᱨᱮᱱᱟᱜ ᱢᱟᱱᱮ ᱫᱚ ᱱᱚᱣᱟ ᱠᱟᱱᱟ, ᱫᱷᱚᱨᱚᱢ ᱜᱟᱲ ᱜᱮ ᱱᱩᱠᱤᱱ ᱠᱤᱱ ᱫᱚᱱ ᱯᱟᱨᱚᱢ ᱟᱠᱟᱫᱟ, ᱥᱮ ᱠᱤᱱ ᱠᱟᱲᱜᱚ ᱞᱚᱴᱚᱢ ᱟᱠᱟᱫᱟ᱾ ᱟᱨ ᱫᱟᱹᱣᱲᱟᱹ ᱫᱚ ᱦᱩᱭᱩᱜ ᱠᱟᱱᱟ ᱡᱟᱦᱮᱨ ᱟᱭᱳᱣᱟᱜ ᱥᱟᱯᱟᱵ ᱠᱟᱱᱟ᱾ ᱟᱨ ᱱᱩᱭ ᱥᱟᱫᱚᱢ ᱫᱚ ᱚᱲᱟᱜ ᱵᱷᱤᱛᱟᱹᱨ ᱨᱤᱱᱤᱡ ᱥᱟᱫᱚᱢ ᱠᱟᱱ ᱛᱟᱵᱚᱣᱟ᱾ ᱠᱚᱲᱟ ᱠᱚᱫᱚ ᱡᱷᱚᱛᱚ ᱦᱚᱲ ᱜᱮ ᱥᱟᱫᱚᱢ ᱠᱟᱱᱟ ᱵᱚᱱ ᱥᱮ ᱵᱟᱝ? ᱮᱠᱫᱚᱢ ᱥᱟᱫᱚᱢ ᱜᱮ᱾ ᱵᱟᱢ ᱧᱟᱢ ᱠᱚᱣᱟ, ᱱᱩᱠᱩ ᱫᱚ ᱵᱚᱸᱜᱟ ᱥᱟᱫᱚᱢ ᱠᱟᱱᱟ ᱠᱚ ᱦᱟᱯᱲᱟᱢ ᱠᱚᱨᱮ᱾ ᱛᱟᱦᱞᱮ ᱟᱵᱚ ᱢᱟᱹᱡᱷᱤ ᱠᱚ ᱟᱵᱚ ᱵᱩᱡᱽ ᱡᱚᱝ ᱦᱩᱭᱩᱜ ᱛᱟᱵᱚᱱᱟ ᱦᱳ᱾ ᱪᱮᱫ ᱵᱩᱡᱽ ᱦᱩᱭᱩᱜ ᱛᱟᱵᱚᱱᱟ? ᱱᱚᱣᱟ ᱫᱚ ᱵᱟᱦᱟ ᱥᱟᱦᱟ ᱠᱟᱹᱢᱤ ᱠᱟᱱᱟ ᱟᱨ ᱱᱚᱣᱟ ᱫᱚ ᱵᱟᱯᱞᱟ ᱠᱟᱹᱢᱤ ᱠᱟᱱᱟ᱾ ᱵᱟᱵᱟ, ᱟᱢᱟᱜ ᱵᱟᱦᱟ ᱥᱟᱦᱟ ᱨᱮᱫᱚ ᱵᱟᱦᱟ ᱥᱟᱦᱟ ᱞᱮᱠᱟ ᱜᱮ ᱦᱩᱭᱩᱜᱼᱟ᱾ ᱟᱢ ᱫᱚ ᱫᱟᱹᱣᱲᱟᱹ ᱦᱚᱸ ᱵᱟᱢ ᱧᱟᱢ ᱟᱨ ᱥᱟᱫᱚᱢ ᱦᱚᱸ ᱵᱟᱢ ᱧᱟᱢ᱾ ᱫᱮᱱᱟ ᱯᱟᱣᱱᱟ ᱦᱚᱸ ᱚᱱᱠᱟ ᱜᱮ᱾ ᱦᱮᱲᱮ ᱛᱟᱱᱟᱜ ᱚᱴᱟᱝᱚᱜᱼᱟ, ᱥᱟᱞᱟ ᱵᱚᱱᱟᱭ ᱵᱟᱝ ᱦᱩᱭᱩᱜᱼᱟ, ᱪᱷᱟᱢᱰᱟ ᱞᱟᱛᱟᱨ ᱨᱮ ᱟᱢ ᱧᱩᱛᱩᱢ ᱛᱮ ᱥᱩᱱᱩᱢ ᱥᱟᱥᱟᱝ ᱵᱚᱸᱜᱟ ᱦᱚᱸ ᱵᱟᱝ ᱦᱩᱭᱩᱜᱼᱟ᱾ ᱚᱡᱚᱜ ᱡᱟᱯᱟᱜ ᱜᱮ ᱦᱩᱭᱩᱜᱼᱟ᱾ ᱱᱤᱱᱟᱹᱜ ᱜᱟᱱ ᱠᱟᱨᱵᱟᱨ ᱠᱚ ᱢᱮᱱᱟᱜᱼᱟ᱾ ᱚᱠᱛᱚ ᱦᱩᱰᱤᱧ ᱜᱮᱭᱟ, ᱠᱷᱟᱴᱚ ᱠᱷᱟᱴᱚ ᱜᱮ᱾